ᱟᱹᱛᱩ ᱥᱟᱹᱜᱟᱹᱭ ᱜᱷᱟᱱᱴᱟᱲ ᱵᱟᱦᱟ, ᱵᱟᱪᱮ? ᱦᱳᱭ᱾ ᱛᱷᱮᱢᱟ ᱫᱚᱠᱛᱟ ᱞᱮᱠᱟ ᱡᱟᱦᱟᱸ ᱛᱤᱨᱤᱧ ᱦᱚᱦᱚᱣᱟᱫ ᱫᱮ, ᱤᱱ ᱨᱮᱜᱮ ᱥᱮᱴᱮᱨ ᱮᱱᱟ᱾ ᱟᱫᱚ ᱠᱩᱥᱤᱧ ᱵᱩᱡᱷᱟᱹᱣ, ᱰᱚᱠᱴᱚᱨ ᱤᱧᱡᱤᱱᱤᱭᱟᱨ ᱵᱟᱠᱷᱟᱱ ᱯᱩᱨᱟᱹ ᱠᱳᱥᱤᱥ ᱨᱮ ᱢᱮᱱᱟᱢᱟ ᱟᱢ ᱵᱟᱝ? ᱟᱨᱢᱤ ᱪᱟᱹᱠᱨᱤ᱾ ᱟᱨᱢᱤ ᱪᱟᱹᱠᱨᱤ, ᱟᱪᱪᱷᱟ, ᱴᱷᱤᱠ ᱜᱮᱭᱟ᱾ ᱟᱨ ᱛᱟᱵᱚ ᱱᱚᱜᱼᱚᱭ ᱱᱚᱝᱠᱟ ᱱᱮᱥᱱᱟᱞ ᱨᱳᱰ, ᱟᱹᱰᱤ ᱢᱩᱥᱠᱤᱞ ᱜᱮ ᱦᱤᱡᱩᱜ ᱞᱤᱧ ᱵᱩᱡᱷᱟᱹᱣ ᱠᱮᱜᱼᱟ᱾ ᱱᱚᱣᱟ ᱥᱚᱲᱚᱠ ᱛᱟᱞᱟᱨᱮ ᱚᱱᱮ ᱚᱱᱠᱟ ᱟᱦᱟᱨ ᱞᱮᱠᱟ ᱠᱷᱟᱹᱭᱩᱜ ᱞᱟᱹᱠᱛᱤ ᱯᱟᱲᱟᱜᱼᱟ, ᱦᱟᱹᱠᱩ ᱵᱟᱹᱬᱥᱤ ᱦᱚᱸ ᱜᱟᱱᱚᱜᱼᱟ᱾ ᱱᱮᱰᱮ ᱛᱤᱥ ᱩᱛᱟᱹᱨ ᱠᱚ ᱵᱮᱱᱟᱣᱟ ᱛᱟᱵᱚ ᱱᱚᱣᱟ ᱨᱟᱹᱥᱩᱱ ᱪᱚᱯᱟ ᱠᱷᱚᱱᱟᱜ ᱱᱚᱣᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱴᱟᱴᱟ ᱵᱟᱡᱟᱨ ᱜᱳᱵᱤᱱᱫᱯᱩᱨ ᱠᱷᱚᱱᱟᱜ ᱫᱚ ᱱᱟᱦᱟᱜ ᱛᱮᱦᱮᱧ ᱫᱚ ᱵᱤᱫᱟᱹᱭ ᱦᱟᱛᱟᱣ ᱦᱩᱭᱩᱜ ᱠᱟᱱᱟ ᱡᱟᱱᱟᱢ ᱟᱹᱛᱩ ᱫᱤᱥᱚᱢ ᱛᱮ ᱛᱟᱵᱚᱱ᱾ ᱟᱨ ᱱᱮᱥᱟᱜ ᱜᱳᱵᱤᱱᱫᱯᱩᱨ ᱨᱮ ᱛᱟᱦᱮᱱ ᱟᱠᱷᱲᱟ ᱫᱚ ᱱᱟᱦᱟᱜ ᱱᱮᱰᱮ ᱜᱤᱧ ᱢᱩᱪᱟᱹᱫ ᱠᱟᱜ ᱠᱟᱱᱟ ᱱᱟᱦᱟᱜ, ᱟᱨ ᱠᱤᱪᱷᱩ ᱜᱷᱟᱹᱲᱤᱡ ᱯᱚᱨᱮ ᱠᱷᱟᱱ᱾ ᱟᱨ ᱵᱮᱰᱤᱝ ᱵᱚᱥᱛᱨᱚ ᱠᱚ ᱯᱩᱨᱟᱹᱯᱩᱨᱤ ᱯᱮᱠ ᱦᱩᱭ ᱟᱠᱟᱱᱟ, ᱠᱷᱟᱹᱞᱤ ᱡᱚᱛᱟ ᱛᱮᱫ ᱜᱮ ᱱᱟᱦᱟᱜ ᱯᱮᱠ ᱵᱟᱹᱠᱤ ᱟᱠᱟᱱᱟ᱾ ᱡᱚᱛᱟ ᱦᱚᱸ ᱟᱹᱰᱤ ᱰᱷᱮᱨ ᱢᱮᱱᱟᱜᱼᱟ, ᱵᱮᱜᱽ ᱨᱮ ᱥᱟᱦᱚᱵ ᱪᱮ ᱵᱟᱝ ᱮᱱᱛᱮᱫ᱾ ᱟᱨ ᱢᱤᱫᱴᱟᱝ ᱵᱚᱠᱚᱧ ᱠᱚᱲᱟ ᱱᱟᱦᱟᱜ ᱦᱤᱡᱩᱜ ᱠᱟᱱᱟ, ᱩᱱᱤ ᱵᱮᱜᱽ ᱠᱚᱭ ᱟᱹᱜᱩ ᱛᱚᱨᱟᱜ ᱠᱟᱱᱟ, ᱚᱱᱟ ᱱᱟᱦᱟᱜ ᱥᱟᱢᱵᱟᱣ ᱠᱟᱛᱮᱫ ᱱᱟᱦᱟᱜ ᱡᱚᱛᱚ ᱥᱟᱢᱟᱱ ᱤᱫᱤ ᱛᱟᱨᱟ ᱦᱩᱭᱩᱜᱼᱟ᱾ ᱟᱨ ᱟᱹᱰᱤ ᱰᱷᱮᱨ ᱡᱚᱛᱟ ᱛᱟᱵᱚᱱ, ᱢᱚᱱᱮ ᱛᱤᱧ ᱵᱷᱟᱹᱵᱤ ᱟᱹᱠᱷᱨᱤᱧ ᱠᱮᱫ ᱪᱮ ᱪᱮᱫ ᱞᱮᱠᱟ, ᱚᱲᱟᱜ ᱨᱮᱦᱚᱸ ᱥᱚᱠᱛᱚ ᱰᱷᱮᱨ ᱢᱮᱱᱟᱜᱼᱟ, ᱱᱮᱰᱮ ᱦᱚᱸ ᱥᱚᱠᱛᱚ ᱰᱷᱮᱨ᱾ ᱟᱫᱚ ᱨᱮᱰᱤ ᱢᱟ ᱱᱟᱦᱟᱜ ᱯᱩᱨᱟᱹ ᱥᱚᱡᱽ ᱵᱟᱡᱽ ᱥᱟᱡᱟᱣ ᱥᱟᱯᱲᱟᱣ ᱦᱚᱸ ᱦᱩᱭ ᱟᱠᱟᱱᱟ, ᱠᱷᱟᱹᱞᱤ ᱵᱩᱴ ᱜᱮ ᱱᱟᱦᱟᱜ ᱦᱚᱨᱚᱜ ᱮᱱᱠᱷᱟᱱ ᱦᱩᱭᱱᱟ᱾ ᱵᱩᱴ ᱠᱚᱫᱚ ᱵᱟᱹᱧ ᱦᱚᱨᱚᱜᱟ ᱱᱟᱦᱟᱜ, ᱪᱚᱯᱯᱚᱞ ᱜᱮ ᱛᱟᱵᱚᱱ᱾ ᱟᱹᱛᱩ ᱫᱤᱥᱚᱢ ᱥᱮᱱᱚᱜ, ᱵᱟᱯᱞᱟ ᱚᱲᱟᱜ ᱦᱚᱸ ᱵᱟᱢ ᱥᱮᱱᱚᱜᱼᱟ, ᱛᱤᱱᱟᱹᱜ ᱥᱴᱟᱭᱤᱞ ᱮᱢ ᱥᱮᱱᱚᱜᱼᱟ᱾ ᱟᱫᱚ ᱱᱩᱭ ᱡᱚᱴᱟᱣ ᱠᱚᱲᱟ ᱦᱚᱸ ᱟᱹᱰᱤ ᱫᱩᱠ ᱪᱤᱱᱛᱟ ᱨᱮ ᱢᱮᱱᱟᱭ, ᱫᱩᱲᱩᱵ ᱟᱠᱟᱱᱟᱭ, ᱤᱧ ᱛᱮᱦᱮᱧ ᱜᱮ ᱱᱟᱦᱟᱜ ᱵᱤᱫᱟᱹᱭ ᱦᱟᱛᱟᱣ ᱦᱩᱭᱩᱜ ᱠᱟᱱᱟ ᱪᱮ᱾ ᱮᱱᱠᱷᱟᱱ ᱢᱤᱫ ᱴᱷᱮᱱ ᱛᱟᱦᱮᱸ ᱟᱠᱟᱱᱟᱞᱤᱧ ᱡᱩᱨᱤ ᱯᱟᱹᱨᱤ ᱞᱮᱠᱟ, ᱟᱨ ᱛᱮᱦᱮᱧ ᱫᱚᱧ ᱵᱤᱫᱟᱹᱭ ᱠᱟᱭ ᱠᱟᱱᱟ, ᱮᱱᱠᱷᱟᱱ ᱱᱟᱥᱮᱱᱟᱜ ᱢᱚᱱᱮ ᱨᱮ ᱩᱱᱤ ᱦᱚᱸ ᱫᱩᱠ ᱫᱷᱟᱨᱟ ᱪᱤᱱᱛᱟ ᱫᱷᱟᱨᱟ ᱧᱚᱜᱚᱜ ᱠᱟᱱᱟᱭ᱾ ᱟᱪᱪᱷᱟ ᱛᱟᱞᱟᱝ᱾ ᱦᱳᱭ ᱛᱟᱦᱚᱞᱮ᱾ ᱟᱨ ᱪᱮᱫ ᱤᱧ ᱢᱮᱱᱟ, ᱱᱚᱝᱠᱟ ᱜᱮ ᱱᱟᱦᱟᱜ ᱟᱨ ᱛᱤᱥ ᱠᱚᱞᱟᱝ ᱧᱮᱯᱮᱞᱟ? ᱦᱤᱡᱩᱜ ᱢᱮ ᱟᱢ ᱦᱤᱨᱤ ᱵᱟᱲᱟ᱾ ᱦᱤᱨᱤ ᱵᱟᱲᱟ ᱵᱟᱝ? ᱦᱳᱭ, ᱮᱠᱞᱟ ᱜᱮ ᱛᱟᱦᱮᱸ ᱦᱩᱭᱩᱜᱼᱟ᱾ ᱯᱟᱠᱤᱥᱛᱟᱱ, ᱫᱩᱵᱟᱭ, ᱞᱚᱱᱰᱚᱱ, ᱩᱱᱟᱹᱜ ᱥᱟᱺᱜᱤᱧ ᱫᱤᱥᱚᱢ ᱢᱤᱫ ᱫᱤᱱ ᱵᱟᱨᱥᱤᱧ ᱠᱷᱟᱱ ᱜᱮᱠᱚ ᱦᱤᱡᱩᱜ ᱥᱮᱱᱚᱜ ᱠᱟᱱᱟ, ᱟᱨ ᱟᱞᱟᱝ ᱢᱟ ᱥᱩᱨ ᱥᱩᱨ᱾ ᱟᱫᱚ ᱱᱚᱝᱠᱟ ᱜᱮ ᱱᱟᱦᱟᱜ ᱯᱷᱳᱱ ᱯᱷᱟᱱ ᱠᱚᱛᱮ ᱜᱮ ᱧᱟᱯᱟᱢ ᱜᱮᱭᱟᱞᱟᱝ, ᱡᱟᱹᱥᱛᱤ ᱵᱟᱭ ᱥᱟᱺᱜᱤᱧᱟ ᱡᱷᱟᱲᱠᱷᱚᱸᱰ ᱟᱨ ᱳᱰᱤᱥᱟ ᱫᱚ᱾ ᱦᱳᱭ᱾ ᱪᱮ ᱵᱟᱝ? ᱦᱳᱭ᱾ ᱟᱨ ᱚᱲᱟᱜ ᱠᱚᱨᱮ ᱪᱮᱫ ᱞᱮᱠᱟ ᱪᱟᱥᱵᱟᱥ ᱠᱚ? ᱪᱟᱹᱞᱩ ᱟᱠᱟᱱ ᱜᱮᱭᱟ᱾ ᱯᱩᱨᱟᱹ ᱥᱟᱹᱨᱫᱤ ᱜᱮ? ᱦᱳᱭ᱾ ᱱᱮᱥ ᱫᱚ ᱟᱯᱮ ᱥᱮᱫ ᱯᱩᱨᱟᱹᱯᱩᱨᱤ ᱥᱟᱶᱟᱭᱮᱱᱟ? ᱦᱳᱭ, ᱱᱟᱥᱮᱱᱟᱜ᱾ ᱱᱟᱥᱮᱱᱟᱜ᱾ ᱟᱫᱚ ᱪᱟᱸᱫᱚ ᱵᱚᱸᱜᱟ ᱫᱤᱱ ᱜᱮ ᱫᱟᱜ ᱮ ᱡᱟᱹᱲᱤᱭᱮᱫ ᱫᱚ ᱱᱚᱣᱟ ᱵᱟᱨᱥᱤᱧ ᱢᱟ᱾ ᱦᱳᱭ, ᱦᱳᱭ᱾ ᱟᱫᱚ ᱟᱞᱮ ᱥᱮᱫ ᱫᱚ ᱱᱟᱦᱟᱜ ᱯᱟᱞᱮᱫ ᱞᱮ ᱥᱟᱶᱟᱭᱮᱜᱼᱟ ᱱᱮᱥ ᱫᱚ, ᱨᱟᱹᱥᱠᱟᱹ ᱫᱷᱟᱨᱟ ᱜᱮ᱾ ᱟᱫᱚ ᱥᱟᱶᱟᱭ ᱢᱟ ᱟᱞᱮ ᱥᱮᱫ ᱦᱚᱸ, ᱟᱯᱮ ᱥᱮᱫ ᱦᱚᱸ, ᱜᱚᱴᱟ ᱜᱮ᱾ ᱦᱳᱭ᱾ ᱟᱨ ᱟᱞᱮ ᱴᱷᱮᱱ ᱱᱟᱦᱟᱜ 4-5 ᱛᱟᱹᱨᱤᱠᱷ ᱵᱚᱞ ᱠᱷᱮᱞ ᱦᱩᱭᱩᱜ ᱠᱟᱱᱟ, ᱦᱤᱡᱩᱜ ᱢᱮ ᱱᱟᱦᱟᱜ᱾ 4-5 ᱛᱟᱹᱨᱤᱠᱷ? ᱦᱳᱭ, ᱥᱮᱯᱴᱮᱢᱵᱚᱨ ᱨᱮ᱾ ᱟᱪᱪᱷᱟ᱾ ᱟᱪᱪᱷᱟ, ᱴᱷᱤᱠ ᱜᱮᱭᱟ, ᱱᱮᱣᱛᱟ ᱧᱚᱜ ᱠᱚᱢᱮ ᱛᱚᱵᱮ᱾ ᱦᱮᱸ᱾ ᱡᱚᱛᱚ ᱜᱮ, ᱤᱧ ᱥᱩᱢᱩᱝ ᱫᱚ ᱵᱟᱝ? ᱦᱳᱭ, ᱟᱢ ᱦᱚᱸ, ᱡᱚᱛᱚ ᱜᱮ᱾ ᱡᱚᱛᱚ ᱜᱮ, 4-5 ᱛᱟᱹᱨᱤᱠᱷ ᱵᱟᱪᱷᱟ᱾ ᱦᱳᱭ᱾ ᱪᱮᱫ ᱟᱹᱛᱩ ᱪᱚ ᱱᱟᱦᱟᱜ ᱟᱯᱮ ᱫᱚ? ᱫᱟᱢᱯᱟᱲᱟ ᱪᱤᱨᱩᱜᱚᱲᱟ᱾ ᱟᱪᱪᱷᱟ, ᱫᱟᱢᱯᱟᱲᱟ ᱪᱤᱨᱩᱜᱚᱲᱟ, ᱜᱷᱟᱴᱥᱤᱞᱟᱹ᱾ ᱦᱳᱭ᱾ ᱟᱪᱪᱷᱟ, ᱴᱷᱤᱠ ᱜᱮᱭᱟ᱾ ᱱᱤᱦᱟᱹᱛᱤ ᱥᱮᱴᱮᱨᱚᱜ ᱜᱮᱭᱟ ᱠᱚ, ᱰᱷᱮᱨ ᱫᱚ ᱦᱟᱺᱰᱤ ᱠᱟᱜ ᱢᱮ, ᱫᱟᱠᱟ ᱠᱟᱜ ᱢᱮ᱾ ᱮᱠᱫᱚᱢ᱾ ᱦᱳᱭ ᱪᱮ? ᱦᱳᱭ, ᱦᱳᱭ᱾ ᱴᱷᱤᱠ ᱜᱮᱭᱟ ᱛᱚᱵᱮ ᱢᱟ, ᱟᱨ ᱵᱤᱫᱟᱹᱭ ᱱᱟᱦᱟᱜ ᱤᱧ ᱵᱤᱫᱟᱹᱭ ᱠᱟᱹᱧ ᱢᱮ ᱛᱟᱞᱟᱝ, ᱟᱨ ᱪᱮᱫ ᱤᱧ ᱢᱮᱛᱟᱢᱟ, ᱡᱩᱨᱤ ᱯᱟᱹᱨᱤ ᱛᱤᱨᱤ ᱯᱟᱹᱨᱤ ᱥᱟᱹᱜᱟᱹᱭ ᱛᱟᱞᱟᱝ ᱛᱟᱦᱮᱱ ᱢᱟ᱾ ᱛᱟᱦᱮᱱ ᱢᱟ, ᱟᱨ ᱪᱮᱫ ᱤᱧ ᱢᱮᱛᱟᱢᱟ? ᱴᱷᱤᱠ ᱜᱮᱭᱟ ᱛᱚᱵᱮ ᱢᱟ, ᱵᱤᱫᱟᱹᱭ ᱦᱩᱭᱩᱜ ᱠᱟᱱᱟ, ᱟᱞᱚᱢ ᱫᱩᱠᱩᱜᱼᱟ, ᱪᱤᱱᱛᱟᱹᱜᱼᱟ, ᱱᱚᱝᱠᱟ ᱜᱮ ᱱᱟᱦᱟᱜ ᱞᱟᱝ ᱨᱚᱯᱚᱲᱟ᱾ ᱦᱳᱭ, ᱦᱳᱭ᱾ ᱴᱷᱤᱠ ᱜᱮᱭᱟ ᱛᱚᱵᱮ᱾ ᱦᱳᱭ, ᱞᱚᱜᱚᱱ ᱫᱷᱟᱨᱟ, ᱞᱚᱜᱚᱱ ᱞᱚᱜᱚᱱ ᱦᱤᱨᱤ ᱦᱤᱡᱩᱜ ᱢᱮ ᱡᱮᱢᱚᱱ᱾ ᱦᱳᱭ, ᱦᱳᱭ, ᱟᱫᱚ ᱴᱷᱤᱠ ᱜᱮᱭᱟ, ᱤᱧ ᱦᱚᱸ ᱱᱤᱛᱚᱜ ᱵᱟᱹᱭ ᱵᱟᱹᱭ ᱛᱮ ᱥᱟᱡᱟᱣ ᱥᱟᱯᱲᱟᱣ ᱚᱰᱚᱠ ᱦᱩᱭᱩᱜ ᱛᱟᱵᱚᱱᱟ᱾ ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮᱭᱮᱱᱟ 6:45 ᱱᱟᱦᱟᱜ ᱦᱩᱭᱱᱟ᱾ ᱟᱨ ᱚᱲᱟᱜ ᱥᱮᱴᱮᱨᱚᱜ ᱛᱮ ᱱᱟᱦᱟᱜ ᱟᱹᱭᱩᱵ ᱦᱩᱭ ᱜᱚᱫᱚᱜ ᱜᱮᱭᱟ᱾ ᱟᱫᱚ ᱴᱷᱤᱠ ᱜᱮᱭᱟ, ᱟᱨ ᱵᱟᱹᱜᱤᱭᱟᱭ ᱠᱟᱹᱱᱟᱹᱧ, ᱫᱟᱭᱟ ᱜᱮ ᱡᱚᱴᱟᱣ ᱛᱟᱞᱟᱝ᱾ ᱟᱨ ᱵᱮᱰᱤᱝ ᱵᱚᱥᱛᱨᱚ ᱠᱚᱫᱚ ᱛᱟᱵᱚᱱ ᱯᱩᱨᱟᱹᱯᱩᱨᱤ ᱜᱤᱧ ᱨᱮᱰᱤ ᱩᱛᱟᱹᱨ ᱟᱠᱟᱫᱼᱟ᱾ ᱱᱮᱛᱮ ᱨᱮ ᱢᱤᱫᱴᱟᱝ ᱵᱮᱜᱽ ᱢᱮᱱᱟᱜᱼᱟ, ᱱᱮᱛᱮ ᱨᱮ ᱢᱤᱫᱴᱟᱝ ᱵᱮᱜᱽ, ᱟᱨ ᱱᱮᱛᱮ ᱨᱮ ᱵᱟᱨᱭᱟ ᱵᱮᱜᱽ᱾ ᱟᱨ ᱱᱚᱣᱟ ᱫᱚ ᱛᱟᱵᱚᱱ ᱵᱞᱟᱰ ᱨᱤᱯᱳᱨᱴ ᱱᱟᱦᱟᱜ ᱱᱚᱰᱮ ᱜᱳᱵᱤᱱᱫᱯᱩᱨ ᱨᱮᱜᱤᱧ ᱴᱮᱥᱴ ᱠᱮᱫᱼᱟ ᱛᱟᱵᱚᱱ, ᱡᱤᱵᱟ ᱯᱟᱛᱷᱚ ᱞᱮᱵ ᱨᱮ ᱵᱞᱟᱰ ᱨᱤᱯᱳᱨᱴ᱾ ᱟᱨ ᱡᱩᱛᱟ ᱠᱚᱫᱚ ᱛᱟᱵᱚᱱ ᱟᱹᱰᱤ ᱰᱷᱮᱨ ᱢᱮᱱᱟᱜᱼᱟ ᱚᱲᱟᱜ ᱨᱮᱦᱚᱸ, ᱟᱹᱰᱤ ᱰᱷᱮᱨ ᱡᱩᱛᱟ ᱛᱮᱜᱮ ᱤᱧ ᱫᱚ ᱯᱩᱨᱟᱹ ᱵᱷᱚᱨᱯᱩᱨᱤᱧ ᱠᱤᱥᱟᱹᱬ ᱟᱠᱟᱱᱟ ᱛᱟᱵᱚᱱ᱾ ᱢᱤᱫᱴᱟᱝ ᱡᱩᱛᱟ ᱫᱚᱠᱟᱱ ᱜᱮ ᱢᱤᱫᱴᱟᱝ ᱤᱧ ᱠᱷᱩᱞᱟᱹᱣ ᱵᱟᱠᱷᱟᱱ ᱵᱟᱭ ᱜᱟᱱᱚᱜᱼᱟ, ᱟᱹᱰᱤ ᱰᱷᱮᱨ ᱛᱟᱵᱚᱱ ᱡᱩᱛᱟ᱾ ᱚᱠᱚᱭ ᱠᱚᱯᱮ ᱫᱚᱨᱠᱟᱨᱚᱜ ᱠᱷᱟᱱ ᱞᱟᱹᱭ ᱯᱮ ᱱᱟᱦᱟᱜ ᱠᱚᱢᱮᱱᱴ ᱢᱟᱫᱽᱫᱷᱚᱢ ᱠᱚᱛᱮ ᱛᱟᱵᱚᱱ᱾ ᱱᱚᱣᱟ ᱫᱚ ᱦᱩᱭᱩᱜ ᱠᱟᱱᱟ ᱟᱰᱤᱰᱟᱥ, ᱟᱨ ᱱᱚᱣᱟ ᱫᱚ ᱦᱩᱭᱩᱜ ᱠᱟᱱᱟ ᱟᱧᱡᱟ ᱠᱟᱱᱟ, ᱱᱚᱣᱟ ᱦᱚᱸ ᱟᱧᱡᱟ᱾ ᱱᱚᱣᱟ ᱫᱚ ᱟᱰᱤᱰᱟᱥ ᱠᱟᱱᱟ, ᱱᱚᱣᱟ ᱱᱟᱭᱠᱤ ᱠᱟᱱᱟ, ᱱᱚᱣᱟ ᱟᱧᱡᱟ ᱠᱟᱱᱟ, ᱟᱨ ᱱᱚᱣᱟ ᱦᱚᱸ ᱱᱟᱭᱠᱤ ᱜᱮ ᱛᱟᱵᱚᱱ᱾ ᱟᱨ ᱚᱲᱟᱜ ᱨᱮᱦᱚᱸ ᱟᱹᱰᱤ ᱰᱷᱮᱨ ᱡᱩᱛᱟ ᱜᱮ᱾ ᱟᱨ ᱩᱱᱤ ᱵᱚᱠᱚᱧ ᱠᱚᱲᱟ ᱱᱟᱦᱟᱜ ᱦᱮᱡ ᱮᱱ ᱠᱷᱟᱱ ᱩᱴᱷᱟᱹᱣ ᱩᱛᱟᱹᱨ ᱦᱩᱭᱩᱜᱼᱟ ᱛᱟᱵᱚᱱ᱾ ᱟᱨ ᱱᱩᱭ ᱫᱟᱭᱟ ᱜᱮ ᱡᱚᱴᱟᱣ ᱠᱚᱲᱟ ᱩᱭᱦᱟᱹᱨ ᱧᱚᱜᱮ ᱠᱟᱱ ᱜᱤᱭᱟᱹᱧ᱾ ᱟᱞᱚᱢ ᱪᱤᱱᱛᱟᱹᱜᱼᱟ ᱛᱟᱞᱟᱝ, ᱦᱳᱭ ᱪᱮ? ᱢᱚᱱᱮ ᱠᱚ ᱯᱩᱨᱟᱹ ᱡᱤᱭᱟᱹᱲ ᱨᱮᱜᱮ ᱫᱚᱦᱚ ᱠᱟᱜ ᱢᱮ᱾ ᱟᱨ ᱢᱤᱱᱟᱹᱧ ᱜᱮᱭᱟ ᱱᱟᱦᱟᱜ᱾ ᱢᱮᱫ ᱫᱟᱜ ᱠᱚ ᱟᱞᱚᱢ ᱡᱚᱨᱚᱭᱟ ᱨᱩᱣᱟᱹᱲ ᱵᱮᱲᱟ ᱨᱮ᱾ ᱞᱚᱜᱚᱱ ᱫᱷᱟᱨᱟ ᱦᱤᱡᱩᱜ ᱛᱟᱞᱟᱝ ᱢᱮ᱾ ᱦᱮᱡ ᱫᱚ ᱱᱟᱦᱟᱜ ᱵᱚᱱ ᱧᱟᱯᱟᱢ ᱜᱮᱭᱟ ᱱᱟᱦᱟᱜ ᱱᱚᱝᱠᱟ ᱜᱮ᱾ ᱦᱳᱭ᱾ A few moments later. ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹ ᱯᱷᱟᱭᱱᱟᱞᱤ ᱚᱰᱚᱠ ᱩᱛᱟᱹᱨ ᱦᱩᱭᱱᱟ ᱱᱚᱣᱟ ᱨᱩᱢ ᱠᱷᱚᱱᱟᱜ ᱱᱟᱦᱟᱜ᱾ ᱟᱨ ᱱᱤᱛᱚᱜ ᱫᱚ ᱰᱟᱭᱨᱮᱠᱴ ᱥᱤᱫᱷᱟᱹ ᱟᱹᱛᱩ ᱫᱤᱥᱚᱢ ᱩᱛᱟᱹᱨ ᱨᱮᱞᱟ ᱥᱮᱴᱮᱨ ᱩᱛᱟᱹᱨ ᱦᱩᱭᱩᱜᱼᱟ᱾ ᱟᱫᱚ ᱫᱩᱠ ᱵᱩᱡᱷᱟᱹᱜ ᱠᱟᱱᱟ, ᱱᱩᱭ ᱡᱚᱴᱟᱣ ᱠᱚᱲᱟ ᱦᱚᱸ ᱵᱟᱹᱜᱤ ᱦᱩᱭᱩᱜ ᱠᱟᱱᱟ, ᱟᱹᱰᱤ ᱫᱩᱠ ᱜᱮ᱾ ᱩᱱᱟᱹᱜ ᱫᱤᱱ ᱥᱟᱶ ᱨᱮ ᱛᱟᱦᱮᱸ ᱠᱟᱛᱮ ᱴᱟᱴᱠᱟ ᱪᱷᱩᱰᱟᱹᱨᱚᱜ ᱦᱚᱸ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱟᱫᱚ ᱛᱟᱞᱟᱝ ᱟᱞᱚᱢ ᱫᱩᱠᱩᱜᱼᱟ, ᱫᱩᱠ ᱢᱟ ᱵᱩᱡᱷᱟᱹᱜ ᱠᱟᱱ ᱜᱮᱭᱟ᱾ ᱟᱨ ᱱᱮᱥᱟᱜ ᱥᱤᱡᱮᱱ ᱢᱟ ᱚᱱᱮ ᱚᱱᱠᱟ ᱠᱷᱟᱨᱟᱯ ᱥᱮᱱᱚᱜ ᱠᱟᱱᱟ, ᱟᱨ ᱫᱩᱠ ᱵᱩᱡᱷᱟᱹᱜ ᱠᱟᱱᱟ᱾ ᱟᱨ ᱚᱱᱟ ᱩᱭᱦᱟᱹᱨ ᱠᱟᱛᱮ ᱢᱟᱲᱟᱝ ᱟᱜ ᱫᱤᱱ ᱠᱷᱟᱨᱟᱯ ᱦᱩᱭᱩᱜᱼᱟ, ᱚᱱᱠᱟ ᱵᱟᱝ ᱪᱮᱥᱴᱟ ᱦᱩᱭᱩᱜᱼᱟ ᱱᱤᱛᱚᱜ᱾ ᱟᱨ ᱱᱤᱛᱚᱜ ᱛᱟᱲᱟᱢ ᱰᱟᱦᱟᱨ ᱨᱮ ᱪᱮᱫ ᱞᱮᱠᱟ ᱥᱟᱹᱜᱩᱱᱚᱜ, ᱚᱱᱟᱜᱮ ᱵᱮᱥ ᱠᱳᱥᱤᱥ ᱦᱩᱭᱩᱜᱼᱟ, ᱵᱟᱪᱮ ᱛᱟᱞᱟᱝ? ᱟᱫᱚ ᱴᱷᱤᱠ ᱜᱮᱭᱟ, ᱢᱟ ᱵᱤᱫᱟᱹᱭ ᱢᱟ ᱦᱩᱭᱩᱜ ᱠᱟᱱᱟ᱾ ᱟᱨ ᱨᱟᱹᱥᱠᱟᱹ ᱨᱮᱱᱟᱜ ᱠᱟᱛᱷᱟ, ᱱᱩᱭ ᱵᱚᱠᱚᱧ ᱠᱚᱲᱟ ᱳᱰᱤᱥᱟ ᱫᱤᱥᱚᱢ ᱠᱷᱚᱱᱟᱜ ᱡᱷᱟᱲᱠᱷᱚᱸᱰ ᱫᱤᱥᱚᱢ ᱨᱮ ᱞᱟᱦᱟ ᱥᱮᱴᱮᱨ ᱮᱱᱟ᱾ ᱟᱹᱛᱩ ᱥᱟᱹᱜᱟᱹᱭ ᱜᱷᱟᱱᱴᱟᱲ ᱵᱟᱦᱟ, ᱵᱟᱪᱮ? ᱦᱳᱭ᱾ ᱛᱷᱮᱢᱟ ᱫᱚᱠᱛᱟ ᱞᱮᱠᱟ ᱡᱟᱦᱟᱸ ᱛᱤᱨᱤᱧ ᱦᱚᱦᱚᱣᱟᱫ ᱮ ᱤᱱ ᱨᱮᱜᱮ ᱥᱮᱴᱮᱨ ᱮᱱᱟ᱾ ᱟᱫᱚ ᱠᱩᱥᱤᱧ ᱵᱩᱡᱷᱟᱹᱣ ᱠᱮᱫ, ᱩᱱᱟᱹᱜ ᱰᱷᱮᱨ ᱥᱟᱢᱟᱱ ᱢᱮᱱᱟᱜᱼᱟ ᱪᱮ ᱛᱟᱵᱚᱱ, ᱟᱨ ᱮᱠᱞᱟ ᱛᱮᱦᱚᱸ ᱵᱟᱹᱧ ᱤᱫᱤ ᱫᱟᱲᱮᱭᱟᱜᱼᱟ᱾ ᱟᱨ ᱵᱚᱠᱚᱧ ᱠᱚᱲᱟ ᱢᱮᱛᱟᱭ ᱠᱟᱹᱱᱟᱹᱧ, "ᱦᱤᱡᱩᱜ ᱢᱮ ᱛᱟᱞᱟᱝ᱾" ᱟᱫᱚ ᱦᱮᱡ ᱮᱱᱟ ᱵᱚᱥ ᱜᱟᱹᱰᱤ ᱛᱮ, ᱠᱩᱥᱤᱧ ᱵᱩᱡᱷᱟᱹᱣ ᱠᱮᱫᱼᱟ᱾ ᱟᱫᱚ ᱞᱮᱴ ᱫᱷᱟᱨᱟ ᱨᱮ ᱞᱮᱴ ᱨᱮᱧ ᱥᱮᱴᱮᱨ ᱮᱱᱟ, ᱚᱱᱟ ᱜᱮ ᱯᱨᱚᱵᱞᱮᱢ᱾ ᱴᱟᱭᱤᱢ ᱱᱤᱛᱚᱜ ᱥᱟᱰᱮᱭᱮᱱᱟ 4:28, ᱟᱫᱚ ᱚᱲᱟᱜ ᱥᱮᱴᱮᱨᱚᱜ ᱛᱮᱫᱚ ᱯᱩᱨᱟᱹ ᱟᱹᱭᱩᱵ ᱩᱛᱟᱹᱨᱚᱜ ᱟᱹᱞᱤᱧ᱾ ᱟᱨ ᱱᱚᱜᱼᱚᱭ ᱱᱚᱣᱟ ᱥᱟᱫᱚᱢ ᱛᱮᱜᱮ ᱱᱟᱦᱟᱜ ᱞᱤᱧ ᱠᱟᱢᱥᱟ ᱥᱮᱴᱮᱨᱚᱜᱼᱟ, ᱵᱟᱪᱮ? ᱦᱳᱭ᱾ ᱟᱨ ᱠᱷᱚᱵᱚᱨ ᱠᱚ ᱞᱟᱹᱭ ᱢᱮ, ᱩᱱᱟᱹᱜ ᱫᱤᱱ ᱯᱚᱨᱮ ᱵᱷᱤᱰᱤᱭᱳ ᱨᱤᱧ ᱫᱮᱠᱷᱟᱣᱮᱫ ᱢᱮᱭᱟ, ᱠᱚᱢ ᱥᱮ ᱠᱚᱢ ᱯᱨᱚᱛᱷᱚᱢ ᱫᱚ ᱡᱚᱦᱟᱨ ᱧᱚᱜ ᱠᱚᱢᱮ᱾ ᱢᱟ ᱛᱚᱵᱮ ᱥᱟᱹᱜᱩᱱ᱾ ᱥᱟᱱᱟᱢ ᱠᱚᱜᱮ ᱡᱚᱦᱟᱨ ᱤᱧ ᱯᱟᱦᱴᱟ ᱥᱮᱫ ᱠᱷᱚᱱ᱾ ᱟᱨ ᱱᱚᱣᱟ ᱵᱷᱞᱚᱜ ᱨᱮ ᱡᱚᱛᱚ ᱠᱚᱜᱮ ᱥᱟᱹᱜᱩᱱ᱾ ᱱᱚᱣᱟ ᱵᱷᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱪᱮᱫ ᱞᱮᱠᱟ ᱛᱟᱞᱟᱝ ᱯᱩᱨᱟᱹ ᱢᱮᱫᱦᱟ ᱠᱚᱨᱮ ᱚᱱᱟ ᱛᱩᱯᱩᱫ ᱠᱚ ᱚᱰᱚᱠ ᱟᱢ ᱠᱟᱱᱟ ᱪᱮᱫ? ᱧᱤᱫᱟᱹ ᱠᱚ ᱟᱸᱫᱷᱤᱜ ᱠᱟᱱᱟ, ᱫᱟᱜ ᱠᱚ ᱯᱟᱞᱮ ᱵᱟᱢ ᱧᱩᱭᱮᱫᱼᱟ? ᱚ, ᱜᱚᱨᱚᱢ ᱯᱩᱥᱨᱤ ᱠᱟᱱᱟ᱾ ᱧᱤᱫᱟᱹ ᱢᱟᱱᱮ 2ᱴᱟ ᱜᱚᱴᱮᱡ ᱜᱟᱱ ᱫᱷᱟᱹᱨᱤᱡ ᱤᱧ ᱵᱮᱸᱜᱮᱫ᱾ ᱟᱨ ᱪᱮᱫ ᱠᱷᱟᱹᱛᱤᱨᱮᱢ ᱵᱮᱸᱜᱮᱫᱟ ᱩᱱᱟᱹᱜ ᱫᱚ? ᱯᱟᱲᱦᱟᱜ ᱠᱟᱱᱟᱢ ᱯᱟᱞᱮ? ᱯᱟᱲᱦᱟᱣ ᱫᱚ ᱱᱤᱛᱚᱜ ᱫᱚ ᱰᱚᱠᱴᱚᱨ, ᱤᱧᱡᱤᱱᱤᱭᱟᱨ ᱵᱟᱠᱷᱟᱱ ᱯᱩᱨᱟᱹ ᱠᱳᱥᱤᱥ ᱨᱮ ᱢᱮᱱᱟᱢᱟ ᱟᱢ ᱵᱟᱝ? ᱟᱨᱢᱤ ᱪᱟᱹᱠᱨᱤ᱾ ᱟᱨᱢᱤ ᱪᱟᱹᱠᱨᱤ, ᱟᱪᱪᱷᱟ, ᱴᱷᱤᱠ ᱜᱮᱭᱟ᱾ ᱟᱫᱚ ᱴᱷᱤᱠ ᱜᱮᱭᱟ ᱛᱟᱞᱟᱝ, ᱢᱟ ᱛᱚᱵᱮ᱾ ᱟᱨ ᱱᱚᱜᱼᱚᱭ I'm lost in a city, still so far from home. I've searched for you all my life. ᱟᱨ ᱛᱟᱵᱚᱱ ᱟᱹᱰᱤ ᱠᱷᱟᱛᱨᱟ ᱨᱟᱥᱛᱟ ᱞᱤᱧ ᱥᱮᱴᱮᱨ ᱟᱠᱟᱱᱟ᱾ ᱱᱚᱣᱟ ᱫᱚ ᱨᱟᱹᱥᱩᱱ ᱪᱚᱯᱟ ᱞᱤᱧ ᱯᱟᱨᱚᱢ ᱟᱠᱟᱫᱼᱟ᱾ ᱱᱚᱣᱟ ᱫᱚ ᱦᱟᱸᱜ ᱱᱮᱥᱱᱟᱞ ᱨᱳᱰ ᱠᱟᱱᱟ ᱛᱟᱵᱚᱱ᱾ ᱟᱨ ᱱᱚᱝᱠᱟ ᱛᱮᱫᱚ ᱥᱤᱫᱷᱟᱹ ᱥᱮᱱ ᱟᱠᱟᱱᱟ ᱨᱟᱭᱨᱚᱝᱯᱩᱨ, ᱵᱷᱩᱵᱽᱱᱮᱥᱚᱨ, ᱠᱚᱴᱚᱠ, ᱦᱟᱱᱛᱮ ᱚᱠᱟ ᱪᱮᱱᱱᱟᱭ ᱪᱮ ᱞᱚᱱᱰᱚᱱ ᱥᱮᱫ ᱠᱚ᱾ ᱦᱳᱭ ᱛᱟᱞᱟᱝ? ᱦᱳᱭ᱾ ᱟᱹᱰᱤ ᱠᱚᱲᱟ ᱠᱷᱟᱛᱨᱟ ᱨᱟᱥᱛᱟ ᱠᱟᱱᱟ᱾ ᱟᱨ ᱱᱚᱣᱟ ᱨᱳᱰ ᱛᱮᱜᱮ 2-3 ᱵᱚᱪᱷᱚᱨ ᱦᱩᱭᱩᱜ ᱠᱟᱱᱟ᱾ ᱱᱚᱣᱟ ᱨᱳᱰ ᱫᱚ ᱱᱤᱝᱠᱟᱹ ᱜᱮ᱾ ᱟᱫᱚ ᱟᱥᱟᱲ ᱫᱤᱱ ᱫᱚ ᱚᱱᱠᱟ ᱜᱟᱹᱰᱤ ᱠᱚ ᱡᱟᱢᱟ ᱠᱟᱱᱟ, ᱯᱩᱨᱟᱹ ᱜᱟᱹᱰᱤ ᱜᱮ ᱵᱟᱭ ᱯᱟᱨᱚᱢᱚᱜ ᱠᱟᱱᱟ, ᱞᱟᱹᱴᱩ ᱜᱟᱹᱰᱤ ᱫᱚ᱾ ᱟᱫᱚ ᱮᱴᱟᱜ ᱚᱱᱟ ᱟᱞᱟᱝᱟᱜ ᱜᱟᱹᱰᱤ ᱛᱟᱞᱟᱝ ᱛᱷᱟᱹᱞᱤ ᱯᱩᱪᱩᱡ ᱮᱱ ᱫᱚ ᱚᱸᱰᱮ᱾ ᱟᱹᱞᱤᱧᱟᱜ ᱜᱟᱹᱰᱤ ᱯᱩᱨᱟᱹ ᱛᱷᱟᱹᱞᱤ ᱯᱩᱪᱩᱡ ᱮᱱᱟ, ᱯᱩᱨᱟᱹ ᱚᱱᱮ ᱞᱚᱥᱚᱫ ᱪᱟᱵᱟ ᱟᱠᱟᱱᱟ ᱛᱟᱵᱚᱱ, ᱟᱹᱰᱤ ᱠᱚᱰᱨᱟ᱾ ᱢᱟᱱᱮ ᱟᱹᱰᱤ ᱢᱩᱥᱠᱤᱞ ᱜᱮᱭᱟ ᱱᱚᱣᱟ, ᱱᱤᱛᱚᱜ ᱟᱹᱨᱩᱵ ᱚᱪᱚ ᱦᱩᱭᱩᱜᱼᱟ ᱯᱩᱨᱟᱹ᱾ ᱱᱤᱱᱟᱹᱜ ᱜᱟᱱ ᱛᱮ ᱯᱩᱨᱟᱹ, ᱱᱤᱱᱟᱹᱜ ᱜᱟᱱ ᱛᱮ᱾ ᱦᱮᱸ᱾ ᱟᱨ ᱯᱩᱨᱟᱹ ᱚᱱᱟ ᱞᱟᱭᱤᱱ ᱴᱨᱟᱠ ᱜᱟᱹᱰᱤ ᱠᱚᱫᱚ ᱯᱩᱨᱟᱹ ᱡᱟᱢ ᱟᱠᱟᱱᱟ ᱛᱟᱵᱚᱱ᱾ ᱟᱨ ᱨᱟᱹᱥᱩᱱ ᱪᱚᱯᱟ ᱠᱷᱚᱱᱟᱜ ᱞᱤᱧ ᱯᱟᱨᱚᱢ ᱟᱠᱟᱫᱼᱟ ᱯᱟᱠᱟᱯᱟᱠᱤ ᱱᱤᱛᱚᱜ ᱫᱚ ᱱᱚᱣᱟ ᱞᱚᱢᱵᱟ ᱨᱳᱰ ᱱᱤᱛᱚᱜ ᱟᱨ 5-7 ᱠᱤᱞᱳᱢᱤᱴᱟᱨ ᱫᱚ ᱯᱟᱨᱚᱢ ᱦᱩᱭᱩᱜᱼᱟ᱾ ᱢᱚᱛᱞᱚᱵ ᱨᱳᱰ ᱱᱤᱠᱟᱹᱱ ᱜᱮᱭᱟ ᱯᱩᱨᱟᱹ, ᱟᱨ ᱱᱮᱥᱱᱟᱞ ᱨᱳᱰ ᱠᱟᱱᱟ᱾ ᱟᱨ ᱛᱤᱥ ᱠᱚ ᱵᱮᱱᱟᱣᱟ ᱮᱱᱛᱮᱫ ᱤᱧ ᱦᱚᱸ ᱵᱟᱹᱧ ᱵᱟᱲᱟᱭᱟ᱾ 2-3 ᱵᱚᱪᱷᱚᱨ ᱦᱩᱭᱩᱜ ᱠᱟᱱᱟ ᱱᱤᱠᱟᱹ ᱜᱮ, ᱪᱮ ᱱᱚᱝᱠᱟ ᱜᱮ ᱛᱟᱦᱮᱱᱟ 5-10 ᱵᱚᱪᱷᱚᱨ ᱮᱱᱛᱮᱫ ᱚᱱᱟ ᱵᱟᱭ ᱨᱚᱲᱚᱜᱚᱜᱼᱟ᱾ ᱟᱫᱚ ᱟᱹᱰᱤ ᱠᱚᱥᱴᱚ ᱦᱤᱡᱩᱜ ᱥᱮᱱᱚᱜ, ᱯᱩᱨᱟᱹ ᱠᱚ ᱠᱚᱥᱴᱚᱜ ᱠᱟᱱᱟ ᱦᱚᱲ ᱠᱚ, ᱯᱩᱨᱟᱹ ᱚᱥᱩᱵᱤᱫᱷᱟ᱾ ᱟᱨ ᱵᱚᱥ ᱫᱚ ᱱᱤᱛᱚᱜ ᱫᱚ ᱱᱚᱝᱠᱟ ᱛᱮᱫᱚ ᱵᱟᱭ ᱫᱟᱲᱮᱭᱟᱜᱼᱟ, ᱦᱟᱱᱠᱟ ᱛᱮ ᱨᱟᱡᱽᱱᱚᱜᱚᱨ ᱥᱮᱫ ᱞᱮᱠᱟᱛᱮ ᱟᱹᱪᱩᱨᱚᱜ ᱠᱟᱱᱟ, ᱡᱟᱦᱟᱸ ᱱᱮᱥᱱᱟᱞ ᱤᱭᱟᱹ ᱥᱟᱺᱜᱤᱧ ᱥᱟᱺᱜᱤᱧ ᱵᱚᱥ ᱠᱚ ᱦᱤᱡᱩᱜ ᱥᱮᱱᱚᱜ ᱠᱟᱱᱟ, ᱯᱩᱨᱟᱹ ᱦᱟᱱᱠᱟ ᱛᱮᱜᱮ ᱟᱹᱪᱩᱨᱚᱜ ᱠᱟᱱᱟ᱾ ᱟᱹᱰᱤ ᱢᱩᱥᱠᱤᱞ ᱛᱟᱵᱚᱱ᱾ ᱵᱟᱪᱮ ᱢᱟᱲᱟᱝ ᱨᱮ ᱵᱟᱹᱞᱤᱧ ᱵᱟᱰᱟᱭ ᱞᱮᱫ, ᱵᱟᱠᱷᱟᱱ ᱱᱚᱝᱠᱟ ᱛᱮᱫᱚ ᱵᱟᱹᱞᱤᱧ ᱦᱮᱡ ᱠᱚᱜᱼᱟ ᱦᱩᱱᱟᱹᱝ, ᱦᱟᱱᱠᱟ ᱨᱟᱡᱽᱱᱚᱜᱚᱨ ᱥᱮᱫ ᱞᱮᱠᱟ ᱛᱮᱜᱮ ᱞᱤᱧ ᱟᱹᱪᱩᱨ ᱠᱚᱜᱼᱟ ᱦᱩᱱᱟᱹᱝ ᱵᱟᱪᱮ᱾ ᱟᱢ ᱢᱟ ᱫᱟᱫᱟᱧ ᱢᱮᱛᱟᱢ ᱠᱟᱱᱟ, ᱦᱟᱱᱠᱟ ᱛᱮᱞᱟᱝ ᱟᱹᱪᱩᱨ ᱠᱚᱜᱼᱟ ᱦᱟᱱᱮ᱾ ᱟᱨ ᱦᱟᱱᱮ ᱞᱟᱭᱤᱱ ᱴᱨᱟᱠ ᱠᱚ ᱠᱚᱰᱨᱟ ᱡᱟᱢ ᱟᱠᱟᱱᱟ᱾ ᱫᱮᱞᱟ ᱱᱟᱦᱟᱜ ᱤᱧ ᱫᱮᱠᱷᱟᱣ ᱟᱯᱮ ᱠᱟᱱᱟ ᱛᱟᱵᱚᱱ, ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ᱾ ᱟᱹᱰᱤ ᱢᱩᱥᱠᱤᱞ ᱜᱮ, ᱯᱩᱨᱟᱹ ᱜᱟᱹᱰᱤ ᱠᱚ ᱯᱩᱨᱟᱹ ᱞᱚᱥᱚᱫ ᱪᱟᱵᱟᱭᱮᱱᱟ᱾ ᱮᱱᱮ ᱜᱮᱞᱤᱧ ᱛᱷᱟᱹᱞᱤ ᱯᱩᱪᱩᱡ ᱮᱱᱟ᱾ ᱟᱨ ᱚᱱᱠᱟ, ᱢᱟᱱᱮ, ᱚᱱᱠᱟ ᱫᱟᱜ ᱢᱮᱱᱟᱜᱼᱟ, ᱯᱩᱨᱟᱹ ᱰᱚᱰᱷᱟ ᱰᱷᱤᱯᱟᱹ ᱛᱟᱵᱚᱱ᱾ ᱱᱚᱰᱮ ᱡᱩᱫᱤ ᱚᱱᱟ ᱦᱟᱹᱠᱩ ᱜᱚᱡ ᱠᱚᱦᱚᱸ ᱜᱟᱱᱚᱜᱼᱟ, ᱯᱩᱨᱟᱹ ᱟᱦᱟᱨ ᱞᱮᱠᱟ ᱰᱚᱰᱷᱟ ᱟᱠᱟᱱᱟ ᱯᱩᱨᱟᱹ, ᱦᱳᱭ ᱪᱮ? ᱦᱟᱹᱠᱩ ᱵᱟᱹᱱᱥᱤ ᱠᱚ ᱟᱥᱟᱲ ᱫᱤᱱ ᱫᱚ᱾ ᱜᱤᱫᱽᱨᱟᱹ ᱡᱚᱦᱚᱜ ᱞᱚᱥᱚᱫ ᱨᱮ ᱟᱨᱮᱡ ᱠᱚ ᱦᱟᱹᱠᱩ ᱯᱩᱨᱟᱹ ᱜᱟᱹᱰᱭᱟᱹ ᱞᱮᱠᱟ ᱯᱩᱨᱟᱹ ᱜᱟᱹᱰᱭᱟᱹ ᱵᱮᱱᱟᱣ ᱟᱠᱟᱱᱟ᱾ I need your love, I need your light, like city nights and satellites. When I'm old and losing sight, carry me home all through the night. I need your love, I need your light, like city nights and satellites. When I'm old and losing sight, carry me home all through the night. ᱟᱨ ᱛᱟᱵᱚ ᱱᱚᱜᱼᱚᱭ ᱱᱚᱝᱠᱟ ᱱᱮᱥᱱᱟᱞ ᱨᱳᱰ, ᱟᱹᱰᱤ ᱢᱩᱥᱠᱤᱞ ᱜᱮ ᱦᱤᱡᱩᱜ ᱞᱤᱧ ᱵᱩᱡᱷᱟᱹᱣ ᱠᱮᱜᱼᱟ᱾ ᱱᱚᱣᱟ ᱥᱚᱲᱚᱠ ᱛᱟᱞᱟᱨᱮ ᱚᱱᱮ ᱚᱱᱠᱟ ᱟᱦᱟᱨ ᱞᱮᱠᱟ ᱠᱷᱟᱹᱭᱩᱜ ᱞᱟᱹᱠᱛᱤ ᱯᱟᱲᱟᱜᱼᱟ, ᱦᱟᱹᱠᱩ ᱵᱟᱹᱬᱥᱤ ᱦᱚᱸ ᱜᱟᱱᱚᱜᱼᱟ᱾ ᱱᱮᱰᱮ ᱩᱢ ᱛᱟᱨᱟ ᱪᱟᱞᱟᱝ ᱪᱮᱫ ᱞᱮᱠᱟ ᱵᱚᱠᱚᱧ ᱠᱚᱰᱨᱟ? ᱟᱫᱚ ᱛᱤᱥ ᱩᱛᱟᱹᱨ ᱠᱚ ᱵᱮᱱᱟᱣᱟ ᱛᱟᱵᱚ ᱱᱚᱣᱟ ᱨᱟᱹᱥᱩᱱ ᱪᱚᱯᱟ ᱠᱷᱚᱱᱟᱜ ᱱᱚᱣᱟ ᱳᱰᱤᱥᱟ ᱵᱚᱰᱚᱨ ᱫᱷᱟᱹᱵᱤᱡ? ᱟᱨ ᱱᱚᱝᱠᱟ ᱛᱮᱫᱚ ᱥᱤᱫᱷᱟᱹ ᱥᱮᱱ ᱮᱱᱟ ᱦᱟᱱᱟ ᱠᱚᱴᱚᱠ, ᱵᱷᱩᱵᱽᱱᱮᱥᱚᱨ, ᱵᱟᱨᱤᱯᱚᱫᱟ ᱦᱟᱱᱛᱮ, ᱟᱨ ᱱᱚᱝᱠᱟ ᱛᱮᱫᱚ ᱥᱤᱫᱷᱟᱹ ᱥᱮᱱ ᱮᱱᱟ ᱛᱟᱵᱚᱱ ᱴᱟᱴᱟ, ᱡᱟᱢᱥᱮᱫᱽᱯᱩᱨ ᱟᱨ ᱦᱟᱱᱛᱮ ᱨᱟᱸᱪᱤ ᱠᱚ, ᱦᱟᱱᱛᱮ ᱯᱩᱨᱟᱹ ᱢᱟᱱᱮ ᱱᱮᱥᱱᱟᱞ ᱤᱭᱟᱹ ᱨᱳᱰ ᱠᱟᱱᱟ ᱱᱟᱦᱟᱜ ᱛᱟᱵᱚᱱ᱾ ᱟᱹᱰᱤ ᱢᱩᱥᱠᱤᱞ ᱜᱮᱭᱟ, ᱛᱤᱥ ᱩᱛᱟᱹᱨ ᱪᱚ ᱱᱟᱦᱟᱜ ᱠᱚ ᱵᱮᱱᱟᱣᱟ᱾ ᱟᱹᱰᱤ ᱢᱩᱥᱠᱤᱞ ᱜᱮ, ᱦᱤᱡᱩᱜ ᱥᱮᱱᱚᱜ ᱦᱚᱲ ᱠᱚ ᱟᱹᱰᱤ ᱚᱥᱩᱵᱤᱫᱷᱟ᱾ ᱦᱟᱸᱰᱮ ᱞᱤᱧ ᱯᱟᱞᱴᱤ ᱯᱩᱪᱩᱡ ᱮᱱᱟ ᱛᱟᱵᱚᱱ ᱚᱱᱟ ᱞᱚᱥᱚᱫ ᱨᱮ᱾ ᱯᱩᱨᱟᱹ ᱞᱚᱥᱚᱫ ᱪᱟᱵᱟ ᱟᱠᱟᱱᱟ ᱜᱟᱹᱰᱤ᱾ ᱯᱩᱨᱟᱹ ᱰᱚᱵᱮᱞ ᱟᱱᱟ ᱜᱟᱹᱰᱤ᱾ ᱟᱨ ᱱᱤᱛᱚᱜ ᱱᱚᱣᱟ ᱫᱚ ᱟᱹᱨᱩᱵ ᱦᱩᱭᱩᱜᱼᱟ, ᱱᱤᱡᱮ ᱟᱹᱨᱩᱵ ᱛᱮᱫᱚ ᱵᱟᱞᱟᱝ ᱥᱟᱯᱷᱟ ᱫᱟᱲᱮᱭᱟᱜᱼᱟ ᱱᱚᱣᱟ ᱫᱚ᱾ ᱟᱨ ᱛᱟᱵᱚᱱ ᱱᱤᱛᱚᱜ ᱫᱚ ᱳᱰᱤᱥᱟ ᱫᱤᱥᱚᱢ ᱞᱤᱧ ᱞᱮᱵᱮᱫ ᱠᱮᱜᱼᱟ᱾ ᱪᱟᱠᱟᱪᱟᱠ ᱨᱳᱰ ᱟᱨ ᱨᱟᱹᱥᱩᱱ ᱪᱚᱯᱟ ᱠᱷᱚᱱᱟᱜ ᱳᱰᱤᱥᱟ ᱵᱚᱰᱚᱨ ᱠᱤᱪᱷᱤ 7-8 ᱠᱤᱞᱳᱢᱤᱴᱟᱨ ᱯᱟᱠᱷᱟᱯᱟᱠᱷᱤ ᱟᱹᱰᱤ ᱠᱷᱟᱨᱟᱯ ᱨᱳᱰ, ᱟᱹᱰᱤ ᱠᱚᱥᱴᱚ ᱛᱮ ᱯᱟᱨᱚᱢ ᱦᱩᱭᱱᱟ ᱛᱟᱵᱚᱱ᱾ ᱟᱨ ᱛᱟᱵᱚᱱ ᱡᱟᱱᱟᱢ ᱟᱹᱛᱩ ᱫᱤᱥᱚᱢ ᱦᱚᱸ ᱯᱩᱨᱟᱹᱯᱩᱨᱤ ᱥᱮᱴᱮᱨ ᱩᱛᱟᱹᱨ ᱦᱩᱭᱱᱟ, ᱢᱮᱱᱫᱚ ᱡᱟᱱᱟᱢ ᱚᱲᱟᱜ ᱱᱟᱦᱟᱜ᱾ ᱟᱨ ᱴᱟᱭᱤᱢ ᱫᱚ ᱱᱤᱛᱚᱜ 1:30 ᱧᱤᱫᱟᱹ ᱜᱚᱫ ᱟᱠᱟᱱᱟ ᱱᱟᱦᱟᱜ ᱛᱟᱵᱚᱱ᱾ ᱟᱨ ᱚᱱᱮ ᱚᱱᱠᱟ ᱴᱟᱴᱟ ᱵᱟᱡᱟᱨ ᱠᱷᱚᱱᱟᱜ ᱢᱟ ᱦᱮᱡ ᱦᱩᱭᱱᱟ ᱡᱟᱱᱟᱢ ᱟᱹᱛᱩ ᱫᱤᱥᱚᱢ ᱛᱮ, ᱠᱩᱥᱤ ᱵᱩᱡᱷᱟᱹᱣᱱᱟ ᱟᱹᱰᱤ ᱫᱤᱱ ᱯᱚᱨᱮ᱾ ᱟᱫᱚ ᱡᱟᱦᱟᱸ ᱟᱥᱟ ᱛᱮ ᱥᱮᱱ ᱦᱩᱭ ᱞᱮᱱᱟ, ᱚᱱᱟ ᱟᱥᱟ ᱵᱟᱝ ᱯᱩᱨᱟᱹᱣ ᱞᱮᱱᱟ, ᱫᱩᱠ ᱵᱩᱡᱷᱟᱹᱜ ᱠᱟᱱᱟ ᱚᱱᱟ ᱠᱟᱛᱷᱟ ᱩᱭᱦᱟᱹᱨ ᱦᱤᱡᱩᱜ ᱠᱟᱱ ᱠᱷᱟᱱ᱾ ᱟᱫᱚ ᱢᱟᱲᱟᱝ ᱠᱟᱛᱷᱟ ᱵᱟᱝ ᱩᱭᱦᱟᱹᱨ ᱠᱟᱛᱮᱫ ᱟᱜᱟᱢ ᱥᱟᱹᱜᱩᱱ ᱫᱤᱱ ᱦᱚᱸ ᱵᱟᱵᱚ ᱚᱥᱟᱹᱜᱩᱱᱟ᱾ ᱟᱫᱚ ᱦᱚᱲ ᱡᱤᱵᱚᱱ ᱨᱮᱢᱟ ᱟᱥᱟ ᱢᱟ ᱟᱹᱰᱤ ᱰᱷᱮᱨ ᱜᱮ ᱛᱟᱦᱮᱱᱟ, ᱮᱱᱠᱷᱟᱱ ᱚᱠᱟ ᱟᱥᱟ ᱯᱩᱨᱟᱹᱣ, ᱚᱠᱟ ᱟᱥᱟ ᱵᱟᱝ ᱯᱩᱨᱟᱹᱣ᱾ ᱟᱫᱚ ᱡᱟᱦᱟᱸ ᱟᱥᱟ ᱛᱟᱦᱮᱸ ᱞᱮᱱᱟ, ᱚᱱᱟ ᱟᱥᱟ ᱵᱟᱝ ᱯᱩᱨᱟᱹᱣ ᱞᱮᱱᱟ᱾ ᱟᱫᱚ ᱠᱩᱨᱩᱢᱩᱴᱩ ᱪᱷᱩᱴᱟᱹᱣ ᱢᱟ ᱛᱟᱦᱮᱸ ᱫᱚᱨᱠᱟᱨ ᱜᱮ᱾ ᱟᱫᱚ ᱴᱷᱤᱠ ᱜᱮᱭᱟ, ᱟᱨ ᱪᱮᱫ ᱤᱧ ᱢᱮᱱᱟ, ᱡᱷᱟᱲᱠᱷᱚᱸᱰ ᱫᱤᱥᱚᱢ ᱜᱳᱵᱤᱱᱫᱽᱯᱩᱨ ᱵᱟᱡᱟᱨ ᱵᱤᱫᱟᱹᱭ ᱦᱟᱛᱟᱣ ᱦᱩᱭᱱᱟ ᱱᱮᱥᱟᱜ ᱫᱤᱱ ᱫᱚ᱾ ᱟᱫᱚ ᱴᱷᱤᱠ ᱜᱮᱭᱟ, ᱱᱤᱛᱚᱜ ᱡᱟᱹᱯᱤᱫ ᱵᱟᱲᱟ ᱦᱩᱭᱩᱜᱼᱟ ᱛᱟᱵᱚᱱ, ᱥᱟᱺᱜᱤᱧ ᱫᱤᱥᱚᱢ ᱠᱷᱚᱱᱟᱜ ᱴᱨᱟᱵᱷᱮᱞᱤᱝ ᱦᱩᱭ ᱠᱟᱱᱟ, ᱞᱟᱸᱜᱟ ᱵᱩᱡᱷᱟᱹᱜ ᱠᱟᱱᱟ, ᱟᱨ ᱤᱧᱟᱹᱜ ᱦᱚᱲᱢᱚ ᱠᱷᱩᱵᱽᱨᱟᱹ ᱠᱷᱩᱵᱽᱨᱟᱹ ᱜᱮᱭᱟ, ᱴᱟᱭᱯᱷᱚᱭᱮᱰ ᱢᱟᱲᱟᱝ ᱵᱷᱤᱰᱤᱭᱳ ᱨᱮ ᱞᱟᱹᱭ ᱟᱠᱟᱫ ᱯᱮᱭᱟ, ᱚᱱᱮ ᱚᱱᱠᱟᱱ ᱟᱯᱮ ᱵᱟᱲᱟᱭᱟ᱾ ᱟᱨ ᱠᱷᱮᱞ ᱠᱚ ᱱᱟᱦᱟᱜ ᱠᱤᱪᱷᱩ ᱫᱤᱱ ᱱᱤᱛᱚᱜ ᱫᱚ ᱵᱚᱱᱫ ᱦᱩᱭᱩᱜᱼᱟ ᱛᱟᱵᱚᱱ, ᱨᱤᱠᱚᱵᱷᱟᱨᱤ ᱦᱩᱭᱩᱜᱼᱟ, ᱠᱟᱹᱴᱤᱡ ᱨᱤᱠᱚᱵᱷᱟᱨᱤ ᱵᱮᱥ ᱯᱷᱤᱴᱱᱮᱥ ᱠᱟᱛᱮᱫ ᱜᱮ ᱠᱷᱮᱞ ᱦᱩᱭᱩᱜᱼᱟ ᱵᱚᱞ ᱠᱚᱦᱚᱸ᱾ ᱟᱫᱚ ᱫᱟᱲᱮ ᱢᱮᱱᱟᱜ ᱵᱷᱳᱨ ᱢᱟᱵᱚ ᱠᱷᱮᱞ ᱜᱮᱭᱟ, ᱫᱟᱲᱮ ᱠᱷᱚᱱᱟᱜ ᱪᱟᱵᱟ ᱞᱮᱱᱠᱷᱟᱱ ᱢᱟ ᱠᱷᱮᱞ ᱠᱚ ᱵᱚᱱᱫ ᱦᱩᱭᱩᱜᱼᱟ, ᱵᱟᱯᱞᱟ ᱵᱟᱲᱟ ᱠᱟᱛᱮᱫ ᱜᱷᱚᱨ ᱥᱚᱝᱥᱟᱨ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱤᱱᱴᱟᱨᱮᱥᱴᱤᱝ ᱫᱷᱟᱨᱟ ᱦᱩᱭᱩᱜᱼᱟ ᱱᱟᱦᱟᱜ, ᱛᱚ ᱚᱱᱟ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱛᱮᱦᱮᱧᱟᱜ ᱵᱷᱤᱰᱤᱭᱳ ᱨᱮᱫᱚ ᱡᱚᱦᱟᱨ᱾